ᱛᱤᱨᱤᱞ ᱵᱤᱞᱤ ᱠᱟᱱᱟ, ᱛᱤᱨᱤᱞ ᱵᱤᱞᱤ᱾ ᱟᱨ ᱡᱚᱢ ᱢᱟᱠᱚ ᱞᱟᱹᱭ ᱠᱟᱜᱼᱟ, ᱟᱞᱟᱝ ᱢᱟ ᱪᱚᱠᱟᱜ ᱞᱟᱝ ᱡᱚᱢᱟ᱾ ᱦᱳᱭ᱾ ᱟᱨ ᱵᱟᱵᱟ ᱛᱟᱠᱚ ᱢᱟ ᱜᱟᱵᱮ᱾ ᱜᱟᱵᱮ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱥᱤᱸᱜᱟᱹᱲ᱾ ᱟᱹᱰᱤ ᱞᱮᱴ ᱜᱮ ᱵᱞᱚᱜ ᱵᱚᱱ ᱮᱦᱚᱵᱮᱜᱼᱟ, ᱥᱚᱢᱚᱭ ᱠᱚ ᱱᱟᱦᱟᱜ ᱵᱟᱵᱚᱱ ᱠᱩᱲᱟᱹᱣ ᱞᱮᱱᱟ, ᱚᱱᱟ ᱤᱫᱤ ᱛᱮ ᱱᱟᱦᱟᱜ ᱞᱮᱴ ᱜᱮ ᱵᱞᱚᱜ ᱠᱚᱵᱚᱱ ᱥᱴᱟᱨᱴᱮᱜᱼᱟ᱾ ᱟᱨ ᱱᱚᱛᱮ ᱨᱮ ᱪᱟᱹᱞᱩᱭᱮᱱᱟ ᱛᱟᱵᱚᱱ ᱫᱟᱠᱟ ᱩᱛᱩ᱾ ᱛᱮᱦᱮᱧᱟᱜ ᱫᱚ ᱱᱟᱦᱟᱜ ᱪᱮᱫ ᱩᱛᱩ ᱠᱟᱱᱟ? ᱛᱮᱦᱮᱧᱟᱜ ᱪᱮᱫ ᱩᱛᱩ ᱛᱟᱵᱚᱱ? ᱢᱟᱪᱷᱚ᱾ ᱢᱟᱪᱷᱚ? ᱱᱚᱰᱮ ᱜᱮ ᱡᱚᱛᱚ ᱥᱟᱢᱟᱱ ᱢᱮᱱᱟᱜᱼᱟ᱾ ᱱᱚᱜᱼᱚᱭ ᱛᱟᱨᱟ ᱛᱤᱨᱤᱞ ᱵᱤᱞᱤ᱾ ᱛᱤᱨᱤᱞ ᱵᱤᱞᱤ ᱠᱟᱱᱟ, ᱛᱤᱨᱤᱞ ᱵᱤᱞᱤ᱾ ᱵᱟᱵᱟᱭ ᱟᱹᱜᱩ ᱞᱮᱫ ᱛᱟᱦᱮᱸᱫ᱾ 10 ᱴᱟᱠᱟ ᱯᱟᱞᱮ᱾ ᱛᱤᱱᱟᱹᱜ ᱨᱮᱱᱟᱜ? 10 ᱴᱟᱠᱟ ᱨᱮᱱᱟᱜ ᱯᱟᱞᱮ ᱱᱚᱣᱟ ᱫᱚ᱾ ᱫᱩᱭ, ᱛᱤᱱ, ᱪᱟᱨ, ᱯᱟᱸᱪ᱾ ᱯᱟᱸᱪᱴᱤ 10 ᱴᱟᱠᱟ ᱯᱟᱞᱮ᱾ 10 ᱪᱮ 20 ᱴᱟᱠᱟ᱾ ᱡᱚᱢ ᱢᱟᱠᱚ ᱞᱟᱹᱭ ᱠᱟᱜᱼᱟ, ᱟᱞᱟᱝ ᱢᱟ ᱪᱚᱠᱟᱜ ᱞᱟᱝ ᱡᱚᱢᱟ᱾ ᱦᱳᱭ᱾ ᱟᱨ ᱵᱟᱵᱟ ᱛᱟᱠᱚ ᱢᱟ ᱜᱟᱵᱮ᱾ ᱜᱟᱵᱮ᱾ ᱛᱤᱨᱤᱞ ᱛᱟᱨᱚᱵ ᱡᱚᱜ᱾ ᱛᱤᱨᱤᱞ ᱛᱟᱨᱚᱵ ᱡᱚᱜ ᱠᱚ ᱞᱟᱹᱭ ᱠᱟᱜᱼᱟ᱾ ᱟᱨ ᱛᱟᱨᱚᱵ ᱫᱚ ᱵᱟᱹᱱᱩᱜ ᱟᱹᱱᱤᱡ, ᱠᱷᱟᱹᱞᱤ ᱛᱤᱨᱤᱞ ᱜᱮ ᱱᱟᱦᱟᱜ᱾ ᱛᱤᱨᱤᱞ ᱜᱮ ᱢᱮᱱᱟᱜᱼᱟ ᱵᱟᱝ? ᱛᱤᱨᱤᱞ ᱜᱮ ᱢᱮᱱᱟᱜᱼᱟ᱾ ᱱᱚᱛᱮ ᱨᱮᱫᱚ ᱫᱟᱠᱟ ᱪᱚᱸᱫᱟ ᱟᱠᱟᱱᱟ, ᱦᱟᱱᱟ ᱯᱟᱥᱴᱟ ᱨᱮᱱᱟᱜ ᱯᱷᱨᱟᱭᱚᱜ ᱞᱟᱹᱜᱤᱫᱚᱜ, ᱦᱟᱹᱠᱩ ᱯᱷᱨᱟᱭ᱾ ᱟᱨ ᱵᱟᱹᱵᱩ ᱛᱟᱹᱠᱤᱱ ᱢᱟ ᱩᱱᱠᱤᱱ ᱚᱱᱛᱮ ᱨᱮᱠᱤᱱ ᱫᱩᱲᱩᱵ ᱟᱠᱟᱱᱟ᱾ ᱦᱩᱭᱱᱟ, ᱦᱩᱭᱱᱟ, ᱤᱱᱟᱹᱜ ᱜᱮ᱾ ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱤᱱᱟᱹᱜ ᱜᱮ, ᱤᱱᱟᱹᱜ ᱜᱮ, ᱵᱟᱭ ᱵᱟᱭ᱾ ᱱᱤᱛᱚᱜ ᱢᱟ ᱱᱟᱜ ᱫᱟᱠᱟ ᱠᱚ ᱩᱛᱩ ᱠᱚ ᱪᱚᱸᱫᱟ ᱪᱟᱹᱞᱩ ᱟᱠᱟᱱᱟ, ᱤᱥᱤᱱ ᱵᱟᱲᱟ ᱞᱮᱱ ᱜᱮ ᱟᱨ ᱱᱟᱜ ᱵᱚᱱ ᱧᱮᱞᱟ᱾ ᱟᱨ ᱱᱩᱠᱤᱱ ᱥᱟᱺᱜᱤᱧ ᱵᱟᱡᱟᱨ ᱠᱷᱚᱱ ᱠᱤᱱ ᱥᱚᱦᱚᱨ ᱥᱮᱴᱮᱨ ᱟᱠᱟᱱ ᱟᱵᱚᱨᱮᱱ ᱜᱚᱢᱠᱮ ᱛᱟᱹᱠᱤᱱ, ᱟᱹᱛᱩ ᱛᱟᱹᱵᱤᱱ ᱞᱟᱹᱭ ᱧᱚᱜ ᱟᱠᱚ ᱵᱤᱱ᱾ ᱦᱮᱸ? ᱨᱚᱱᱨᱩᱣᱟ? ᱪᱮᱫ ᱧᱩᱛᱩᱢ ᱞᱟᱹᱭᱟ? ᱨᱟᱹᱛ ᱜᱷᱩᱴᱩ ᱠᱚᱨᱮ ᱟᱞᱮ ᱫᱚ᱾ ᱚ᱾ ᱨᱟᱹᱛ ᱜᱷᱩᱴᱩ᱾ ᱟᱨ ᱵᱟᱹᱵᱩ ᱞᱟᱹᱜᱤᱫ ᱡᱚᱢᱟᱜ ᱠᱚ ᱟᱹᱜᱩ ᱛᱚᱨᱟ ᱟᱠᱟᱫ ᱪᱮ ᱵᱟᱝᱟ? ᱵᱟᱹᱧ ᱟᱹᱜᱩ ᱛᱚᱨᱟ ᱟᱠᱟᱫᱼᱟ ᱛᱮᱦᱮᱧ ᱫᱚ᱾ ᱫᱩ ᱛᱚᱵᱮ ᱟᱹᱜᱩ ᱧᱚᱜ ᱮᱢ ᱵᱟᱹᱵᱩ᱾ ᱟᱨ ᱛᱮᱦᱮᱧ ᱫᱚ ᱫᱚᱠᱟᱱ ᱵᱚᱱᱫ ᱜᱮᱫᱚ᱾ ᱫᱚᱠᱟᱱ ᱠᱚ ᱵᱚᱱᱫ ᱟᱠᱟᱫᱼᱟ᱾ ᱦᱳᱭ᱾ ᱟᱨ ᱠᱷᱚᱵᱚᱨ ᱠᱚ ᱞᱟᱹᱭ ᱧᱚᱜ ᱠᱚᱢᱮ ᱵᱟᱡᱟᱨ ᱫᱤᱥᱚᱢ ᱥᱮᱫᱟᱜ᱾ ᱠᱚ ᱟᱨ ᱪᱮᱫ ᱤᱧ ᱢᱮᱱᱟ? ᱴᱷᱤᱠ ᱜᱮᱭᱟ ᱠᱷᱚᱵᱚᱨ ᱠᱚᱢᱟ᱾ ᱢᱟ ᱵᱟᱹᱵᱩ, ᱞᱟᱹᱭ ᱧᱚᱜ ᱠᱚᱢᱮ ᱛᱟᱵᱚᱱ ᱠᱷᱚᱵᱚᱨ ᱠᱚ᱾ ᱥᱟᱵ, ᱟᱱᱮ, ᱥᱟᱵ, ᱟᱞᱚᱢ ᱥᱟᱵᱟ ᱯᱷᱳᱱ ᱛᱟᱞᱟᱝ᱾ ᱱᱩᱭ ᱯᱷᱳᱱ ᱠᱚᱦᱚᱸᱭ ᱡᱚᱢᱟ, ᱠᱮᱢᱨᱟ ᱡᱚᱛᱚ, ᱚᱞᱨᱟᱣᱩᱱᱰᱟᱨ᱾ ᱠᱩᱠᱩ, ᱠᱩᱠᱩ᱾ ᱠᱩᱠᱩ᱾ ᱩᱱᱟᱹᱜ ᱥᱚᱠᱛᱚ ᱟᱞᱚᱢ ᱪᱟᱦᱟᱵᱟ᱾ ᱱᱚᱝᱠᱟ ᱧᱚᱜ ᱢᱮᱥᱮ᱾ ᱞᱚ, ᱞᱚ, ᱞᱚ᱾ ᱦᱮᱸ, ᱢᱟ᱾ ᱟᱨ ᱵᱟᱵᱟ᱾ ᱱᱚᱛᱮ, ᱱᱚᱛᱮ᱾ ᱞᱚ, ᱞᱚ, ᱞᱚ᱾ ᱟᱫᱚ ᱱᱟᱦᱟᱜ ᱵᱚᱱ ᱪᱮᱫ ᱞᱮᱠᱟᱭᱟ, ᱟᱡ ᱦᱟᱱᱮ ᱚᱱᱠᱟᱭ ᱱᱟᱦᱟᱜ᱾ ᱞᱚ, ᱞᱚ, ᱛᱤ ᱤᱫᱤᱭᱮᱫᱼᱟᱭ᱾ ᱩᱱᱤ ᱪᱮᱫ ᱞᱮᱠᱟᱜ ᱠᱟᱱᱟᱭ? ᱟᱡ ᱚᱱᱠᱟ᱾ ᱞᱩᱛᱩᱨ, ᱞᱩᱛᱩᱨ ᱵᱟᱵᱟᱫ ᱠᱮᱫᱟ, ᱞᱩᱛᱩᱨ᱾ ᱞᱩᱛᱩᱨ ᱵᱟᱵᱟᱫ ᱠᱮᱫᱟ, ᱪᱮᱫ ᱞᱮᱠᱟᱭ? ᱪᱤᱥ᱾ ᱱᱚᱰᱮ, ᱱᱚᱰᱮ᱾ ᱵᱟᱥ᱾ ᱟᱨᱮ? ᱱᱮ ᱱᱚᱰᱮ, ᱱᱮ ᱱᱚᱰᱮ᱾ ᱴᱤᱥ, ᱴᱤᱥ᱾ ᱞᱟ, ᱞᱟ, ᱞᱟ᱾ ᱵᱟ, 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 ᱵᱟ᱾ ᱟᱡ ᱦᱚᱸᱭ ᱧᱮᱞᱚᱜ ᱠᱟᱱᱟ᱾ ᱟᱨᱮ! ᱟᱨ ᱛᱟᱨᱮ ᱥᱟᱵ ᱛᱟᱨᱟ ᱠᱮᱜᱼᱟ᱾ ᱫᱟ, ᱛᱟᱨ ᱵᱟᱝᱟ, ᱛᱟᱨ ᱵᱟᱝᱟ, ᱫᱮ᱾ ᱛᱟᱨ ᱫᱚᱦᱚ, ᱫᱚᱦᱚ, ᱫᱚᱦᱚ᱾ ᱱᱚᱣᱟ ᱫᱚ ᱵᱟᱝᱟ᱾ ᱩᱛᱩ ᱫᱟᱠᱟ ᱦᱚᱸ ᱱᱟᱜ ᱛᱟᱵᱚᱱ ᱤᱥᱤᱱ ᱨᱮᱰᱤᱭᱮᱱᱟ᱾ ᱱᱤᱛᱚᱜ ᱵᱟᱹᱦᱩ ᱱᱚᱛᱮ ᱨᱮ ᱩᱛᱩᱭ ᱞᱩ ᱦᱟᱛᱟᱲᱮᱜᱼᱟ ᱟᱨ ᱵᱤᱴᱤ ᱫᱚ ᱟᱨ ᱢᱤᱫᱴᱟᱝ ᱨᱩᱢ ᱨᱮ ᱩᱱᱤ ᱫᱟᱠᱟᱭ ᱡᱚᱡᱚᱢ ᱠᱟᱱᱟ᱾ ᱱᱚᱛᱮ ᱦᱚᱸ ᱪᱟᱹᱞᱩ ᱤᱫᱤᱭᱮᱱᱟ ᱛᱟᱵᱚᱱ ᱞᱩ ᱠᱚ᱾ ᱟᱨ ᱤᱧ ᱵᱟᱠᱷᱨᱟ ᱫᱚ ᱱᱟᱜ ᱠᱷᱟᱹᱞᱤ ᱯᱷᱨᱟᱭ ᱥᱩᱢᱩᱝ, ᱦᱮᱸ ᱥᱮ? ᱦᱟᱹᱠᱩ ᱩᱛᱩ ᱠᱟᱱᱟ ᱛᱟᱦᱮᱸᱫ᱾ ᱤᱧ ᱫᱚ ᱱᱟᱜ ᱛᱟᱵᱚᱱ ᱯᱷᱨᱟᱭᱤᱧ ᱡᱚᱢᱮᱫ ᱠᱚᱣᱟ, ᱟᱠᱚ ᱫᱚ ᱩᱛᱩ ᱵᱟᱞᱟ᱾ ᱱᱚᱣᱟ ᱦᱚᱸ ᱩᱛᱩ ᱥᱟᱨᱮᱡ ᱟᱠᱟᱱ ᱜᱮᱭᱟ᱾ ᱥᱟᱨᱮᱡ ᱫᱚ ᱱᱚᱣᱟ ᱦᱚᱸ ᱵᱮᱱᱟᱣ ᱟᱠᱟᱱᱟ ᱩᱛᱩ᱾ ᱟᱫᱚ ᱦᱟᱹᱠᱩ ᱩᱛᱩ ᱫᱚ ᱱᱚᱝᱠᱟᱭᱮᱱᱟ, ᱞᱮᱴ ᱫᱷᱟᱨᱟ ᱵᱟᱰᱟᱭᱮᱱᱟ, ᱚᱱᱟ ᱤᱫᱤ ᱛᱮ ᱱᱟᱜ ᱤᱱᱟᱹᱜ ᱛᱮᱫᱚ ᱱᱚᱣᱟ ᱩᱛᱩ ᱤᱥᱤᱱ ᱞᱮᱱᱟ ᱛᱟᱦᱮᱸᱫ᱾ ᱟᱫᱚ ᱧᱮᱞᱮᱫᱼᱟ, ᱵᱟᱱᱟᱨ ᱜᱮ ᱱᱟᱜ ᱵᱚᱱ ᱡᱚᱢᱟ ᱡᱚᱢ ᱠᱚᱫᱚ᱾ ᱯᱩᱨᱟᱹ ᱞᱩ ᱨᱮᱰᱤ ᱴᱷᱤᱠ ᱮᱱ ᱪᱮᱫ ᱞᱮᱠᱟ? ᱟᱨ ᱮᱱᱟᱝ ᱠᱤᱪᱷᱩ ᱜᱟᱱ ᱨᱚᱠᱚᱡ ᱟᱦᱟᱨ ᱨᱮᱵᱚᱱ ᱚᱣᱟᱨ ᱞᱮᱫ ᱠᱚ ᱛᱟᱦᱮᱸᱫ᱾ ᱨᱚᱠᱚᱡ, ᱥᱩᱴᱤ, ᱵᱤᱞᱟᱹᱛᱤ, ᱱᱚᱰᱮ ᱦᱚᱸ ᱢᱮᱱᱟᱜ ᱠᱚᱣᱟ᱾ ᱟᱫᱚ ᱚᱱᱟ ᱥᱟᱞᱟᱜ ᱵᱚᱱ ᱡᱚᱢᱮᱫ ᱠᱚᱣᱟ ᱪᱮ ᱱᱟᱦᱟᱜ ᱟᱞᱟᱜᱽ ᱛᱮ, ᱚᱱᱟ ᱵᱚᱱ ᱧᱮᱞᱟ᱾ ᱪᱮ ᱚᱱᱟ ᱥᱟᱞᱟᱜ ᱜᱮ ᱜᱟᱱᱚᱜ ᱜᱮᱭᱟ, ᱦᱟᱹᱠᱩ ᱥᱟᱞᱟᱜ ᱦᱚᱸ ᱜᱟᱱᱚᱜ ᱠᱷᱟᱱ ᱫᱚ ᱡᱚᱢ ᱧᱚᱜ ᱵᱤᱰᱟᱹᱣ ᱟᱵᱚᱱ᱾ ᱟᱵᱚ ᱵᱚᱱ ᱩᱛᱩ ᱵᱤᱰᱟᱹᱣ ᱟᱠᱟᱫ ᱫᱚ᱾ ᱫᱩ ᱛᱚᱵᱮ ᱫᱟᱜ ᱠᱚ ᱤᱫᱤᱭᱟᱠᱚ ᱢᱮ ᱛᱟᱵᱚᱱ᱾ ᱫᱮᱞᱟ ᱵᱚᱱ᱾ ᱫᱟᱜ ᱠᱚᱫᱚ ᱠᱚ ᱮᱢᱟᱫ ᱵᱚᱱᱟ᱾ ᱡᱚᱢ ᱩᱛᱟᱹᱨᱟᱵᱚᱱ ᱛᱚᱵᱮ᱾ ᱡᱚᱢ ᱩᱛᱟᱹᱨᱟᱵᱚᱱ᱾ ᱦᱮᱸ? ᱦᱳᱭ᱾ ᱴᱷᱤᱠ, ᱴᱷᱤᱠ᱾ ᱡᱚᱢ ᱩᱛᱟᱹᱨᱟᱵᱚᱱ ᱛᱚᱵᱮ᱾ ᱱᱚᱰᱮ ᱜᱮ᱾ ᱦᱮᱸ? ᱠᱚᱢ ᱫᱷᱟᱨᱟ ᱜᱮ᱾ ᱫᱟᱠᱟ ᱠᱚᱵᱚᱱ ᱡᱚᱢ ᱦᱩᱭ ᱠᱮᱜᱼᱟ ᱟᱨ ᱩᱛᱩ ᱠᱚᱢᱟᱧ ᱫᱮᱠᱷᱟᱣᱟᱫ ᱵᱚᱱ ᱜᱮᱭᱟ ᱪᱮᱫ ᱪᱮᱫ ᱩᱛᱩ ᱞᱮᱱᱟ᱾ ᱟᱨ ᱱᱚᱣᱟ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱟ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾